ᱡᱚᱦᱟᱨ ᱜᱮ ᱥᱟᱱᱟᱢ ᱠᱚ ᱛᱟᱞᱟᱨᱤᱧ ᱥᱚᱦᱚᱨ ᱥᱮᱴᱮᱨᱮᱱ ᱛᱟᱵᱚᱱᱟ᱾ ᱟᱨ ᱠᱚ ᱫᱤᱱ ᱞᱮᱠᱟ ᱜᱮ ᱱᱤᱭᱟᱹ ᱥᱤᱨᱡᱚᱱ ᱢᱤᱰᱤᱭᱟ ᱯᱟᱦᱴᱟ ᱠᱷᱚᱱ ᱤᱧ ᱵᱩᱫᱷᱞᱟᱞ ᱠᱤᱥᱠᱩ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱵᱚᱱ ᱡᱚᱲᱟᱣ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱛᱟᱭᱚᱢ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱪᱚᱨᱚᱱ ᱠᱟᱱᱟ, ᱥᱟᱱᱟᱢ ᱠᱚᱴᱷᱮᱱ ᱵᱟᱲᱟᱭ ᱠᱮᱫᱟ ᱵᱚᱱ ᱡᱟᱹᱱᱤᱡ, ᱟᱨ ᱫᱚᱥᱨᱟ ᱪᱚᱨᱚᱱ ᱠᱟᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱠᱚᱱᱴᱮᱥᱴᱮᱱᱴ 175 ᱡᱚᱱᱟ ᱢᱚᱫᱽᱫᱷᱮ ᱨᱮ 38 ᱡᱚᱱᱟ ᱠᱚᱱᱴᱮᱥᱴᱮᱱᱴ ᱠᱚ ᱥᱤᱞᱮᱠᱴ ᱠᱟᱱᱟ᱾ ᱟᱨ ᱱᱤᱭᱟᱹ ᱫᱚᱥᱨᱟ ᱪᱚᱨᱚᱱ ᱨᱮ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱠᱚᱛᱮ ᱠᱚ ᱮᱢ ᱟᱠᱟᱫ ᱵᱚᱱ ᱥᱟᱱᱟᱢ ᱠᱚᱜᱮ ᱵᱚᱭᱦᱟ ᱢᱤᱥᱤ ᱠᱚ ᱟᱹᱰᱤ ᱟᱹᱰᱤ ᱟᱭᱢᱟ ᱥᱟᱨᱦᱟᱣ᱾ ᱟᱞᱮ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱥᱟᱱᱟᱢ ᱠᱚᱜᱮ᱾ ᱟᱨ ᱡᱩᱫᱤ ᱟᱯᱮ ᱦᱚᱸ ᱡᱩᱫᱤ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮ ᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱛᱚᱜ ᱫᱚᱵᱚᱱ ᱧᱮᱞᱟ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱪᱚᱨᱚᱱ ᱨᱮᱱᱟᱜ ᱵᱷᱤᱰᱤᱭᱳ, ᱡᱟᱦᱟᱸᱭ ᱫᱚ ᱢᱤᱫᱴᱮᱡ ᱯᱳᱭᱞᱳ ᱨᱟᱣᱩᱱᱰ ᱠᱷᱚᱱ ᱥᱤᱞᱮᱠᱴ ᱠᱟᱛᱮ ᱫᱚᱥᱨᱟ ᱪᱚᱨᱚᱱ ᱨᱮ ᱥᱤᱞᱮᱠᱴ ᱠᱟᱱ ᱛᱟᱵᱚᱱᱟ ᱟᱵᱚᱨᱮᱱ ᱠᱚᱱᱴᱮᱥᱴᱮᱱᱴ, 14 ᱱᱚᱢᱵᱚᱨ ᱠᱚᱱᱴᱮᱥᱴᱮᱱᱴ, ᱡᱟᱦᱟᱸᱭ ᱫᱚ ᱡᱟᱦᱟᱸᱫᱟ ᱜᱚᱢᱯᱚᱞᱤᱠᱟ ᱢᱚᱪᱟᱨᱮ ᱠᱷᱚᱱ ᱢᱚᱨᱚᱝ ᱠᱷᱚᱱ ᱢᱮᱱᱟᱭ ᱛᱟᱵᱚᱱᱟ ᱫᱤᱯᱮᱥ ᱵᱮᱥᱨᱟ᱾ ᱦᱮᱸ, ᱢᱟ ᱛᱚᱵᱮ ᱵᱤᱱᱟᱹ ᱵᱤᱞᱚᱢ ᱠᱟᱛᱮ ᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱡᱚᱦᱟᱨ ᱡᱚᱦᱟᱨ ᱥᱟᱱᱟᱢ ᱠᱚᱜᱮ᱾ ᱤᱧ ᱜᱤᱧ ᱦᱩᱭᱩᱜ ᱠᱟᱱᱟ ᱫᱤᱯᱮᱥ ᱵᱮᱥᱨᱟ᱾ ᱟᱹᱛᱩ ᱫᱤᱥᱚᱢ ᱛᱟᱞᱮ ᱫᱚ ᱩᱠᱷᱟᱹᱨᱠᱟᱴᱟ ᱢᱟᱡᱟᱨᱮ, ᱡᱟᱦᱟᱸᱫᱟ ᱜᱟᱶᱯᱟᱞᱤᱠᱟ ᱢᱚᱨᱟᱝ᱾ ᱤᱧᱟᱹᱜ ᱠᱚᱱᱴᱮᱥᱴᱮᱱᱴ ᱱᱚᱢᱵᱚᱨ ᱛᱤᱧ ᱫᱚ 14᱾ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱨᱮᱱᱟᱜ ᱫᱚᱥᱨᱟ ᱪᱚᱨᱚᱱ ᱨᱮ ᱢᱤᱫᱴᱮᱱ ᱫᱚᱝ ᱥᱮᱨᱮᱧ ᱞᱟᱹᱭ ᱛᱤᱧ ᱦᱮᱡ ᱟᱠᱟᱱ ᱛᱟᱵᱚᱱᱟ᱾ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱤᱧᱟᱹᱜ ᱥᱮᱨᱮᱧ ᱢᱚᱡᱽ ᱯᱮ ᱵᱩᱡᱷᱟᱹᱣᱟ, ᱨᱟᱹᱥᱠᱟᱹ ᱯᱮ ᱵᱩᱡᱷᱟᱹᱣᱟ, ᱧᱮᱞ ᱛᱟᱵᱚᱱ ᱯᱮ᱾ ᱦᱮᱸ ᱢᱟ ᱟᱪᱪᱷᱟ᱾ ᱠᱩᱞᱦᱤ ᱢᱩᱪᱟᱹᱫ ᱨᱮᱫᱚ ᱫᱩᱨᱩᱝ ᱫᱩᱨᱩᱝ ᱦᱚᱲ ᱫᱚ, ᱪᱤᱞᱤᱭᱟ ᱵᱟᱹᱭᱟ ᱠᱚ ᱧᱮᱞᱮ ᱠᱟᱱ, ᱪᱤᱞᱤᱭᱟ ᱵᱟᱹᱭᱟ ᱠᱚ ᱧᱮᱞᱮ ᱠᱟᱱᱟ᱾ ᱠᱩᱞᱦᱤ ᱢᱩᱪᱟᱹᱫ ᱨᱮᱫᱚ ᱫᱩᱨᱩᱝ ᱫᱩᱨᱩᱝ ᱦᱚᱲ ᱫᱚ, ᱪᱤᱞᱤᱭᱟ ᱵᱟᱹᱭᱟ ᱠᱚ ᱧᱮᱞᱮ ᱠᱟᱱᱟ, ᱪᱤᱞᱤᱭᱟ ᱵᱟᱹᱭᱟ ᱠᱚ ᱧᱮᱞᱮ ᱠᱟᱱᱟ᱾ ᱵᱩᱨᱩ ᱜᱟᱹᱲᱤ ᱵᱟᱝ ᱠᱟᱱᱟᱭ, ᱵᱤᱨ ᱵᱟᱱᱟᱭ ᱵᱟᱝ ᱠᱟᱱᱟ, ᱥᱚᱦᱟᱜᱽ ᱥᱟᱫᱮᱨ ᱯᱮᱲᱟᱭᱟ ᱠᱚ ᱧᱮᱞᱮ ᱠᱟᱱ, ᱥᱚᱦᱟᱜᱽ ᱥᱟᱫᱮᱨ ᱯᱮᱲᱟᱭᱟ ᱠᱚ ᱧᱮᱞᱮ ᱠᱟᱱᱟ᱾ ᱵᱩᱨᱩ ᱜᱟᱹᱲᱤ ᱵᱟᱝ ᱠᱟᱱᱟ, ᱵᱤᱨ ᱵᱟᱱᱟᱭ ᱵᱟᱝ ᱠᱟᱱᱟ, ᱥᱚᱦᱟᱜᱽ ᱥᱟᱫᱮᱨ ᱯᱮᱲᱟᱭᱟᱠᱚ ᱧᱮᱞᱮ ᱠᱟᱱ, ᱥᱚᱦᱟᱜᱽ ᱥᱟᱫᱮᱨ ᱯᱮᱲᱟᱭᱟᱠᱚ ᱧᱮᱞᱮ ᱠᱟᱱᱟ᱾ ᱵᱤᱨ ᱵᱟᱹᱨᱩᱰᱟᱝ ᱵᱷᱩᱜᱟᱹᱜ ᱪᱮᱞᱟᱝ, ᱥᱩᱱᱩᱢ ᱥᱟᱥᱟᱝ ᱠᱷᱚᱨᱪᱟ ᱵᱟᱴ, ᱵᱤᱨ ᱵᱟᱹᱨᱩᱰᱟᱝ ᱵᱷᱩᱜᱟᱹᱜ ᱪᱮᱞᱟᱝ, ᱥᱩᱱᱩᱢ ᱥᱟᱥᱟᱝ ᱠᱷᱚᱨᱪᱟ ᱵᱟᱴ, ᱡᱟᱝᱜᱩ ᱰᱩᱜᱩᱲ ᱢᱟᱱᱣᱟ ᱵᱟᱴ, ᱟᱛᱳ ᱠᱩᱲᱤ ᱠᱷᱚᱨᱪᱟ ᱵᱟᱴ, ᱟᱛᱳ ᱠᱩᱲᱤ ᱠᱷᱚᱨᱪᱟ ᱵᱟᱴ, ᱧᱮᱞ ᱛᱟᱞᱮ ᱯᱮ ᱞᱤᱞᱟᱹ, ᱧᱮᱞ ᱛᱟᱞᱮ ᱯᱮ ᱞᱤᱞᱟᱹ, ᱟᱛᱳ ᱯᱟᱹᱠᱩᱲ ᱡᱤᱞᱟᱹ, ᱧᱮᱞ ᱛᱟᱞᱮ ᱯᱮ ᱞᱤᱞᱟᱹ, ᱟᱛᱳ ᱯᱟᱹᱠᱩᱲ ᱡᱤᱞᱟᱹ, ᱧᱩ ᱛᱮ ᱵᱟᱞᱮ ᱵᱩᱞᱟᱹᱜ, ᱡᱚᱢ ᱛᱮ ᱵᱟᱞᱮ ᱠᱩᱞᱟᱹᱜ᱾ ᱦᱟᱹᱭ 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 ᱦᱟᱹᱭ, ᱦᱟᱹᱭ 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 ᱦᱟᱹᱭ, ᱥᱟᱹᱨᱤ ᱜᱮ ᱥᱮᱲ ᱯᱟᱡᱷᱮᱲ ᱞᱟᱸᱫᱟ ᱠᱟᱛᱷᱟ ᱵᱟᱝ ᱠᱟᱱ, ᱠᱟᱱᱛᱷᱟ ᱟᱲᱟᱜ ᱰᱚᱜᱽ ᱠᱷᱚᱱ ᱠᱩᱲᱤ ᱧᱩᱨᱮᱱ᱾ ᱥᱟᱹᱨᱤ ᱜᱮ ᱥᱮᱲ ᱯᱟᱡᱷᱮᱲ ᱞᱟᱸᱫᱟ ᱠᱟᱛᱷᱟ ᱵᱟᱝ ᱠᱟᱱ, ᱠᱟᱱᱛᱷᱟ ᱟᱲᱟᱜ ᱰᱚᱜᱽ ᱠᱷᱚᱱ ᱠᱩᱲᱤ ᱧᱩᱨᱮᱱ᱾ ᱠᱩᱞᱦᱤ ᱠᱩᱞᱦᱤ ᱛᱮᱫᱚ ᱥᱟᱜᱟᱞ ᱥᱟᱜᱟᱞ ᱦᱚᱲ ᱫᱚ, ᱪᱮᱫᱟᱜ ᱱᱟ ᱫᱟᱹᱭ ᱱᱟᱠᱚ ᱫᱚᱫᱚᱱ ᱠᱟᱱᱟ, ᱪᱮᱫᱟᱜ ᱱᱟ ᱫᱟᱹᱭ ᱱᱟᱠᱚ ᱫᱚᱫᱚᱱ ᱠᱟᱱᱟ᱾ ᱠᱩᱞᱦᱤ ᱠᱩᱞᱦᱤ ᱛᱮᱫᱚ ᱥᱟᱜᱟᱞ ᱥᱟᱜᱟᱞ ᱦᱚᱲ ᱫᱚ, ᱪᱮᱫᱟᱜ ᱱᱟ ᱫᱟᱹᱭ ᱱᱟᱠᱚ ᱫᱚᱫᱚᱱ ᱠᱟᱱᱟ, ᱪᱮᱫᱟᱜ ᱱᱟ ᱫᱟᱹᱭ ᱱᱟᱠᱚ ᱫᱚᱫᱚᱱ ᱠᱟᱱᱟ᱾ ᱵᱟᱹᱨᱭᱟᱹᱛ ᱥᱟᱹᱨᱭᱟᱹᱛ ᱜᱮᱠᱚ ᱧᱟᱯᱟᱢ ᱟᱠᱟᱱ ᱛᱟᱯᱟᱢ ᱟᱠᱟᱱ, ᱞᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱ, ᱞᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱᱟ᱾ ᱵᱟᱹᱨᱭᱟᱹᱛ ᱥᱟᱹᱨᱭᱟᱹᱛ ᱜᱮᱠᱚ ᱧᱟᱯᱟᱢ ᱟᱠᱟᱱ ᱛᱟᱯᱟᱢ ᱟᱠᱟᱱ, ᱞᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱ, ᱞᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱᱟ᱾ ᱠᱩᱞᱦᱤ ᱢᱩᱪᱟᱹᱫ ᱨᱮᱫᱚ ᱫᱩᱨᱩᱝ ᱫᱩᱨᱩᱝ ᱦᱚᱲ ᱫᱚ, ᱪᱮᱫᱟᱜ ᱱᱟ ᱵᱟᱹᱭ ᱱᱟᱠᱚ ᱫᱚᱫᱚᱱ ᱠᱟᱱᱟ, ᱪᱮᱫᱟᱜ ᱱᱟ ᱵᱟᱹᱭ ᱱᱟᱠᱚ ᱫᱚᱫᱚᱱ ᱠᱟᱱᱟ᱾ ᱠᱩᱞᱦᱤ ᱢᱩᱪᱟᱹᱫ ᱨᱮᱫᱚ ᱫᱩᱨᱩᱝ ᱫᱩᱨᱩᱝ ᱦᱚᱲ ᱫᱚ, ᱪᱮᱫᱟᱜ ᱱᱟ ᱵᱟᱹᱭ ᱱᱟᱠᱚ ᱫᱚᱫᱚᱱ ᱠᱟᱱᱟ, ᱪᱮᱫᱟᱜ ᱱᱟ ᱵᱟᱹᱭ ᱱᱟᱠᱚ ᱫᱚᱫᱚᱱ ᱠᱟᱱᱟ᱾ ᱵᱟᱹᱨᱭᱟᱹᱛ ᱥᱟᱹᱨᱭᱟᱹᱛ ᱜᱮᱠᱚ ᱧᱟᱯᱟᱢ ᱟᱠᱟᱱ ᱛᱟᱯᱟᱢ ᱟᱠᱟᱱ, ᱪᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱᱟ, ᱞᱟᱹᱴ ᱠᱩᱴᱟᱹ ᱱᱟᱹᱴᱩᱣᱟᱹ ᱠᱚ ᱫᱚᱫᱚᱱ ᱠᱟᱱᱟ᱾ ᱦᱮᱸ ᱢᱟ ᱟᱪᱪᱷᱟ, ᱤᱧᱟᱹᱜ ᱥᱮᱨᱮᱧ ᱫᱚ ᱱᱤᱱᱟᱹᱜ ᱜᱮ᱾ ᱟᱥᱟ ᱢᱮᱱᱟᱜᱼᱟ ᱢᱚᱡᱽ ᱜᱮᱯᱮ ᱟᱸᱡᱚᱢ ᱠᱮᱫ ᱛᱤᱧᱟᱹ ᱡᱟᱹᱱᱤᱡ ᱤᱧᱟᱹᱜ ᱥᱮᱨᱮᱧ ᱫᱚ᱾ ᱦᱮᱸ ᱢᱟ ᱟᱪᱪᱷᱟ, ᱢᱚᱡᱽ ᱜᱮ ᱨᱟᱹᱥᱠᱟᱹ ᱜᱮᱯᱮ ᱵᱩᱡᱷᱟᱹᱣ ᱠᱮᱫ ᱠᱷᱟᱡ ᱱᱤᱭᱟᱹ ᱥᱮᱨᱮᱧ ᱞᱟᱭᱤᱠ ᱛᱟᱵᱚᱱ ᱯᱮ ᱮᱱᱰ ᱠᱚᱢᱮᱱᱴ ᱛᱟᱵᱚᱱ ᱯᱮ᱾ ᱮᱱᱰ ᱱᱟᱣᱟ ᱜᱮ ᱢᱮᱱᱟᱜ ᱵᱚᱱ ᱠᱷᱟᱡ ᱱᱤᱭᱟᱹ ᱵᱷᱤᱰᱤᱭᱳ ᱨᱮ ᱟᱨ ᱱᱤᱭᱟᱹ ᱪᱮᱱᱮᱞ ᱨᱮ ᱥᱟᱵᱥᱠᱨᱟᱭᱤᱵ ᱠᱟᱛᱮ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱦᱮᱸ ᱢᱟ ᱟᱪᱪᱷᱟ, ᱡᱚᱦᱟᱨ ᱡᱚᱦᱟᱨ ᱡᱚᱛᱚ᱾ ᱟᱫᱚ ᱵᱚᱭᱦᱟ ᱠᱚ ᱥᱟᱱᱟᱢ ᱠᱚᱜᱮ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱦᱚᱨ ᱥᱮᱴᱮᱨᱚᱜ ᱜᱮᱭᱟ ᱤᱧ᱾ ᱟᱨ ᱤᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ᱾